ᱯᱷᱞᱟᱭᱤᱴ ᱨᱮᱫᱚ ᱥᱮᱠᱮᱱᱰ ᱴᱟᱭᱤᱢ ᱤᱧ ᱴᱨᱟᱵᱷᱮᱞ ᱮᱜᱼᱟ ᱛᱮᱦᱮᱧ ᱢᱤᱫ ᱫᱤᱱ ᱨᱮᱜᱮ᱾ ᱯᱷᱟᱥᱴ ᱴᱟᱭᱤᱢ ᱢᱮᱱ ᱞᱮᱠᱷᱟᱱ ᱦᱚᱸ ᱪᱚᱞᱟᱜᱼᱟ᱾ ᱛᱮᱦᱮᱧ ᱠᱷᱚᱱ ᱯᱞᱟᱱ ᱮᱫ ᱛᱟᱦᱮᱸᱫ ᱠᱤᱧ ᱦᱤᱡᱩᱜ ᱟᱹᱧ, ᱦᱤᱡᱩᱜ ᱟᱹᱧ ᱱᱚᱰᱮ, ᱟᱹᱰᱤ ᱫᱤᱱ ᱠᱷᱚᱱ ᱨᱚᱯᱚᱲ, ᱦᱤᱡᱩᱜ ᱦᱤᱡᱩᱜ ᱵᱟᱹᱧ ᱦᱤᱡᱩᱜ ᱠᱟᱱ ᱛᱟᱦᱮᱸᱫ, ᱵᱟᱴ ᱢᱮᱱ ᱠᱤᱧ ᱵᱟᱝ, ᱱᱤᱭᱟᱹ ᱫᱷᱟᱣ ᱫᱚ ᱧᱟᱯᱟᱢ ᱩᱛᱟᱹᱨᱚᱜ ᱜᱤᱭᱟᱹᱧ᱾ ᱥᱳ ᱠᱩᱥᱤ ᱛᱚ? ᱦᱚᱸ, ᱟᱹᱰᱤ ᱟᱹᱰᱤ ᱨᱟᱹᱥᱠᱟᱹ ᱟᱨ ᱟᱹᱰᱤ ᱢᱮᱦᱮᱝᱜᱟ ᱵᱷᱤᱡᱤᱴ ᱠᱟᱱᱟ ᱛᱮᱦᱮᱧ ᱫᱚ ᱴᱨᱟᱱᱡᱤᱴ ᱯᱷᱞᱟᱭᱤᱴ᱾ ᱯᱟᱥᱴᱟ ᱨᱮ ᱡᱟᱦᱟᱸ ᱥᱟᱺᱜᱤᱧ ᱨᱮᱯᱮ ᱧᱮᱞ ᱧᱟᱢᱟ, ᱚᱱᱟ ᱫᱚ ᱱᱚᱰᱮᱱᱟᱜ ᱥᱠᱟᱭᱞᱟᱭᱤᱱ ᱡᱟᱦᱟᱸ ᱛᱤᱱᱟᱹᱜ ᱢᱮᱱᱟᱜᱼᱟ, ᱚᱱᱟ ᱠᱟᱱᱟ᱾ ᱟᱨ ᱱᱚᱛᱮ ᱥᱟᱢᱟᱝ ᱨᱮ ᱢᱮᱱᱟᱜᱼᱟ, ᱦᱟᱞᱟᱸᱠᱤ ᱤᱧᱟᱹᱜ ᱯᱷᱞᱟᱭᱤᱴ ᱴᱟᱭᱤᱢ ᱦᱩᱭᱮᱱᱟ, ᱛᱚ ᱞᱚᱜᱚᱱᱤᱧ ᱨᱩᱣᱟᱹᱲ ᱠᱟᱱᱟ᱾ ᱦᱟᱱᱛᱮ ᱦᱟᱱᱟ ᱯᱟᱥᱴᱟ ᱠᱷᱚᱱ ᱟᱹᱪᱩᱨ ᱠᱟᱛᱮ ᱵᱟᱭ ᱵᱟᱭ᱾ ᱟᱨ ᱱᱚᱝᱠᱟ ᱛᱮ ᱨᱤᱴᱟᱨᱱ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱥᱮᱱᱚᱜ ᱠᱟᱱᱟ ᱛᱮᱦᱮᱧ ᱠᱟᱛᱟᱨ᱾ ᱛᱚ ᱱᱤᱛᱚᱝ ᱢᱤᱱᱟᱹᱧᱟ ᱟᱞᱢᱟᱴᱤ ᱮᱭᱟᱨᱯᱳᱨᱴ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱱᱚᱣᱟ ᱢᱟᱲᱟᱝ ᱦᱚᱸ ᱫᱩᱵᱟᱭ ᱠᱷᱚᱱ ᱠᱟᱛᱟᱨ ᱥᱮᱱᱚᱜ ᱵᱟᱠᱷᱨᱟᱧ ᱴᱨᱟᱭ ᱞᱮᱜᱼᱟ, ᱩᱱ ᱡᱚᱠᱷᱟᱜ ᱪᱮᱫ ᱰᱚᱠᱩᱢᱮᱱᱴ ᱵᱟᱠᱷᱨᱟ ᱪᱚ ᱤᱧ ᱠᱚ ᱰᱤᱯᱳᱨᱴ ᱞᱤᱫᱤᱧᱟ ᱫᱩᱵᱟᱭ ᱠᱷᱚᱱ᱾ ᱵᱟᱴ ᱯᱷᱟᱭᱱᱟᱞᱤ ᱛᱮᱦᱮᱧ ᱦᱚᱸ ᱚᱱᱠᱟ ᱜᱮ ᱰᱤᱯᱳᱨᱴ ᱰᱤᱯᱳᱨᱴ ᱛᱮ ᱵᱟᱧᱪᱟᱣ ᱟᱠᱟᱱᱟᱹᱧ, ᱪᱮᱫᱟᱜ ᱥᱮ ᱰᱚᱠᱩᱢᱮᱱᱴ ᱟᱹᱰᱤ ᱠᱚ ᱯᱟᱸᱡᱟᱭᱟ ᱡᱟᱦᱟᱸ ᱠᱟᱛᱟᱨ ᱮᱭᱟᱨᱣᱮᱥ ᱢᱮᱱᱟᱜᱼᱟ᱾ ᱚᱱᱟᱨᱮ ᱤᱧ ᱞᱟᱥᱴ ᱴᱟᱭᱤᱢ ᱦᱚᱸᱠᱚ ᱚᱱᱠᱟ ᱞᱤᱫᱤᱧᱟ, ᱱᱤᱭᱟᱹ ᱫᱷᱟᱣ ᱦᱚᱸ ᱚᱱᱠᱟᱧ ᱠᱟᱱ ᱛᱟᱦᱮᱸᱫ ᱠᱚ, ᱵᱟᱴ ᱤᱧ ᱴᱷᱮᱱ ᱡᱚᱛᱚ ᱰᱚᱠᱩᱢᱮᱱᱴ ᱛᱟᱦᱮᱸ ᱞᱮᱱᱟ᱾ ᱱᱤᱛᱚᱝ ᱫᱚ ᱴᱨᱟᱵᱷᱮᱞ ᱦᱤᱥᱴᱨᱤ ᱦᱚᱸ ᱛᱤᱧ ᱥᱴᱨᱚᱝ ᱟᱠᱟᱱᱟ, ᱯᱟᱥᱯᱳᱨᱴ, ᱛᱚ ᱩᱱᱟᱹᱜ ᱤᱭᱟᱹ ᱵᱚᱛᱚᱨ ᱵᱟᱹᱱᱩᱜ ᱟᱹᱱᱤᱡ᱾ ᱟᱨ 4 ᱵᱟᱡᱮ ᱛᱤᱧ ᱯᱷᱞᱟᱭᱤᱴ ᱢᱮᱱᱟᱜᱼᱟ ᱥᱮᱛᱟᱜ ᱨᱮ, ᱟᱨ ᱠᱟᱛᱟᱨ ᱨᱮ ᱤᱧ ᱥᱮᱴᱮᱨᱚᱜᱼᱟ 9 ᱵᱟᱡᱮ᱾ ᱛᱚ ᱫᱮᱞᱟ ᱵᱚᱱ ᱠᱟᱛᱟᱨ ᱵᱚᱱ ᱥᱮᱱᱚᱜᱼᱟ, ᱠᱟᱛᱟᱨ ᱠᱷᱚᱱ ᱦᱟᱸᱜ ᱟᱨᱦᱚᱸ ᱢᱤᱫ ᱥᱮᱫ ᱤᱧ ᱥᱮᱱᱚᱜᱼᱟ᱾ 13 ᱜᱷᱚᱱᱴᱟ ᱵᱟᱠᱷᱨᱟ ᱛᱤᱧ, 13 ᱜᱷᱚᱱᱴᱟ ᱵᱟᱠᱷᱨᱟᱧ ᱥᱮᱱᱚᱜ ᱠᱟᱱᱟ ᱠᱟᱛᱟᱨ ᱫᱚ ᱱᱟᱦᱟᱜ᱾ 13 ᱜᱷᱚᱱᱴᱟ ᱠᱷᱚᱱ 9-10 ᱜᱷᱚᱱᱴᱟ ᱜᱮ ᱱᱟᱦᱟᱜ ᱠᱟᱛᱟᱨ ᱨᱮ ᱤᱧ ᱛᱟᱦᱮᱱᱟ᱾ ᱟᱨ ᱠᱟᱛᱟᱨ ᱨᱮᱦᱚᱸ ᱟᱹᱰᱤᱜᱟᱱ ᱥᱟᱱᱛᱟᱞ ᱯᱷᱮᱢᱮᱞᱤ ᱢᱮᱱᱟᱜ ᱠᱚᱣᱟ, ᱩᱱᱠᱩ ᱥᱟᱶ ᱱᱟᱦᱟᱜ ᱵᱚᱱ ᱧᱟᱯᱟᱢᱟ, ᱴᱨᱟᱭ ᱟᱹᱧ ᱱᱟᱦᱟᱜ᱾ ᱛᱚ ᱪᱚᱞᱚ, ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱯᱷᱞᱟᱭᱤᱴ ᱵᱚᱱ ᱵᱳᱨᱰ ᱨᱮᱜᱮ, ᱵᱳᱨᱰᱤᱝ ᱴᱟᱭᱤᱢ ᱦᱩᱭᱮᱱᱟ, ᱵᱳᱨᱰᱤᱝ ᱯᱟᱥ ᱠᱚ ᱡᱚᱛᱚ ᱤᱧ ᱟᱹᱜᱩ ᱟᱠᱟᱫᱼᱟ᱾ ᱮᱠᱪᱩᱭᱮᱞᱤ ᱤᱧ ᱦᱮᱡ ᱠᱟᱛᱮᱧ ᱥᱮᱴᱮᱨ ᱟᱠᱟᱱᱟ ᱠᱟᱛᱟᱨ ᱨᱮᱭᱟᱜ ᱫᱳᱦᱟ ᱮᱭᱟᱨᱯᱳᱨᱴ ᱨᱮ᱾ ᱟᱨ ᱤᱭᱟᱹ ᱨᱮᱢᱟ ᱡᱟᱹᱯᱤᱫ ᱞᱮᱭᱟᱹᱧ, ᱯᱷᱞᱟᱭᱤᱴ ᱨᱮᱢᱟ ᱡᱟᱹᱯᱤᱫ, ᱢᱟᱱᱮ ᱠᱚᱢ ᱥᱚᱢᱚᱭ ᱜᱤᱧ ᱡᱟᱹᱯᱤᱫ ᱞᱮᱭᱟ᱾ ᱟᱨ ᱢᱮᱱ ᱞᱟᱹᱭᱮᱫ ᱛᱟᱦᱮᱱ 5 ᱜᱷᱚᱱᱴᱟ ᱯᱷᱞᱟᱭᱤᱴ, ᱵᱟᱴ 3 ᱜᱷᱚᱱᱴᱟ ᱥᱟᱢᱛᱷᱤᱝ, 5 ᱜᱷᱚᱱᱴᱟ ᱛᱟᱦᱮᱸ ᱞᱮᱱᱟ᱾ ᱵᱟᱹᱧ ᱵᱟᱲᱟᱭᱟ ᱴᱟᱭᱤᱢ ᱰᱤᱯᱷᱟᱨᱮᱱᱥ ᱛᱤᱱᱟᱹᱜ ᱢᱮᱱᱟᱜᱼᱟ ᱱᱚᱸᱰᱮ ᱠᱷᱚᱱ ᱤᱱᱰᱤᱭᱟ ᱨᱮᱭᱟᱜ᱾ ᱢᱮᱱᱠᱷᱟᱱ ᱡᱚᱛᱚ ᱠᱷᱚᱱ ᱢᱟᱨᱟᱝ ᱯᱨᱚᱵᱞᱮᱢ ᱱᱤᱛᱚᱝ ᱠᱤ ᱡᱚᱠᱷᱚᱱ ᱤᱧ ᱦᱟᱸᱰᱮ ᱠᱷᱚᱱᱤᱧ ᱚᱰᱚᱠ ᱮᱱᱟ, ᱠᱤ ᱤᱧ ᱚᱱᱞᱟᱭᱤᱱ ᱨᱮᱦᱚᱸᱧ ᱧᱮᱞ ᱞᱮᱜᱼᱟ ᱟᱨ ᱱᱚᱰᱮ ᱫᱤᱫᱤ ᱛᱟᱠᱚ ᱥᱟᱞᱟᱜ ᱤᱧ ᱨᱚᱯᱚᱲ ᱠᱟᱱ ᱛᱟᱦᱮᱸᱫ ᱠᱤ ᱵᱷᱤᱡᱟ ᱡᱟᱦᱟᱸ ᱮᱠᱪᱩᱭᱮᱞᱤ ᱠᱟᱛᱟᱨ ᱮᱭᱟᱨᱣᱮᱥ ᱨᱮᱱ ᱯᱮᱥᱮᱧᱡᱟᱨ ᱢᱮᱱᱟᱜ ᱠᱚᱣᱟ, ᱩᱱᱠᱩ ᱫᱚ ᱮᱠᱪᱩᱭᱮᱞᱤ ᱴᱨᱟᱱᱡᱤᱴ ᱵᱷᱤᱡᱟ ᱫᱚ ᱯᱷᱨᱤ ᱜᱮᱭᱟ᱾ 5 ᱜᱷᱚᱱᱴᱟ ᱠᱷᱚᱱ ᱤᱫᱤ ᱠᱟᱛᱮ 90 ᱟᱣᱟᱨᱥ ᱥᱟᱢᱛᱷᱤᱝ ᱚᱱᱠᱟ ᱯᱷᱨᱤ ᱜᱮᱭᱟ᱾ ᱟᱨ ᱡᱩᱫᱤ ᱟᱯᱮ ᱴᱩᱨᱤᱥᱴ ᱯᱮ ᱦᱤᱡᱩᱜ ᱠᱟᱱᱟ, ᱴᱩᱨᱤᱥᱴ ᱵᱷᱤᱡᱟ ᱫᱚ ᱢᱮᱱᱟᱜᱼᱟ ᱠᱤ ᱵᱷᱤᱡᱟ ᱚᱱ ᱟᱨᱟᱭᱵᱮᱞ, ᱵᱟᱴ ᱟᱠᱚᱣᱟᱜ ᱡᱟᱦᱟᱸ ᱢᱮᱱᱟᱜᱼᱟ ᱠᱤ ᱨᱤᱴᱟᱨᱱ ᱯᱷᱞᱟᱭᱤᱴ ᱴᱤᱠᱤᱴ ᱰᱚᱠᱩᱢᱮᱱᱴ ᱠᱚ ᱠᱚᱠᱚᱭᱟ, ᱟᱨ ᱠᱚ ᱠᱚᱠᱚᱭᱟ ᱪᱮᱫ, ᱨᱤᱴᱟᱨᱱ ᱯᱷᱞᱟᱭᱤᱴ ᱴᱤᱠᱤᱴ ᱟᱨ ᱢᱤᱫᱴᱟᱝ ᱪᱮᱫ ᱪᱚ ᱚᱱᱠᱟ ᱛᱟᱦᱮᱸ ᱞᱮᱱᱟ, return flight ticket, passport ᱟᱨ hotel booking. But hotel booking ᱫᱚ ᱡᱟᱦᱟᱸ ᱰᱤᱥᱠᱚᱵᱷᱟᱨ ᱠᱟᱛᱟᱨ ᱢᱮᱱᱟᱜᱼᱟ ᱚᱸᱰᱮ ᱠᱷᱚᱱ᱾ ᱢᱮᱱᱠᱷᱟᱱ ᱱᱤᱛᱚᱝ ᱠᱚ ᱢᱤᱛᱟᱹᱧ ᱠᱟᱱᱟ, ᱤᱧ ᱦᱚᱸ ᱱᱟᱜ ᱟᱢ ᱴᱨᱟᱱᱡᱤᱴ ᱵᱷᱤᱡᱟ, ᱢᱮᱛᱟᱫ ᱠᱚᱣᱟᱧ ᱤᱧ ᱫᱚ ᱴᱨᱟᱱᱡᱤᱴ ᱵᱷᱤᱡᱟ ᱫᱚᱨᱠᱟᱨ, ᱢᱤᱛᱟᱹᱧ ᱠᱟᱱᱟ ᱠᱚ 2 ᱫᱤᱱ ᱨᱮᱭᱟᱜ hotel booking. Plaza, how are you? Good. Good. Yes. You alive? Yes. Huh? Yes. ᱛᱚ ᱢᱤᱛᱟᱹᱧ ᱠᱟᱱᱟ ᱠᱚ 2 ᱫᱤᱱ ᱨᱮᱭᱟᱜ ᱦᱳᱴᱮᱞ ᱵᱩᱠᱤᱝ ᱫᱚᱨᱠᱟᱨ᱾ ᱢᱮᱛᱟ ᱠᱚ ᱠᱟᱹᱱᱟᱹᱧ, ᱵᱟᱝᱟ, ᱱᱚᱰᱮ ᱨᱤᱞᱮᱴᱤᱵᱷ ᱟᱞᱮ ᱨᱮᱱ ᱠᱚ ᱛᱟᱦᱮᱱ ᱠᱟᱱᱟ, ᱛᱚ ᱤᱧ ᱫᱚ ᱪᱮᱫᱟᱜ ᱦᱳᱴᱮᱞ ᱵᱩᱠᱤᱝ ᱤᱧ ᱦᱟᱛᱟᱣᱟ? ᱟᱨ ᱮᱠᱪᱩᱭᱮᱞᱤ ᱤᱧᱟᱹᱜ 13 ᱜᱷᱚᱱᱴᱟ ᱨᱮᱭᱟᱜ ᱯᱷᱞᱟᱭᱤᱴ ᱛᱤᱧ, 13 ᱜᱷᱚᱱᱴᱟ ᱯᱚᱨᱮ ᱯᱷᱞᱟᱭᱤᱴ ᱛᱤᱧ ᱢᱮᱱᱟᱜᱼᱟ, ᱤᱧᱟᱹᱜ ᱞᱮ-ᱳᱵᱷᱟᱨ ᱢᱮᱱᱟᱜᱼᱟ 13 ᱜᱷᱚᱱᱴᱟ ᱨᱮ ᱴᱨᱟᱱᱡᱤᱴ᱾ ᱛᱚ ᱢᱮᱱᱮᱫᱼᱟ ᱠᱚ, ᱵᱟᱝᱟ, ᱡᱟᱦᱟᱸ ᱞᱮᱠᱟ ᱛᱮᱜᱮ ᱟᱢ ᱦᱳᱴᱮᱞ ᱦᱟᱛᱟᱣ ᱦᱩᱭᱟᱹᱧ ᱜᱮᱭᱟ᱾ ᱛᱚ ᱤᱢᱤᱜᱨᱮᱥᱚᱱ ᱵᱟᱞᱟ ᱥᱟᱞᱟᱜ ᱤᱧ ᱨᱚᱯᱚᱲᱮᱱᱟ, ᱛᱟᱨᱯᱚᱨᱮ ᱡᱚᱛᱚ ᱦᱚᱲ ᱥᱟᱞᱟᱜ ᱤᱧ ᱨᱚᱯᱚᱲᱮᱱᱟ, ᱢᱮᱱᱠᱷᱟᱱ ᱵᱟᱝᱟ᱾ ᱛᱚ ᱞᱟᱥᱴ ᱨᱮ ᱤᱧ ᱠᱩᱞᱤ ᱠᱮᱫ ᱠᱚᱣᱟ ᱠᱤ, ᱟᱪᱪᱷᱟ ᱴᱷᱤᱠ ᱜᱮᱭᱟ, ᱦᱳᱴᱮᱞ ᱤᱧ ᱵᱩᱠᱤᱝᱟ, ᱛᱤᱱᱟᱹᱜ ᱴᱟᱠᱟ? ᱵᱟᱝᱟ, $200 ᱠᱷᱚᱱ ᱦᱚᱸ ᱮᱵᱚᱵᱷ, ᱢᱟᱱᱮ 8 8 16, 17,000 ᱴᱟᱠᱟ ᱦᱳᱴᱮᱞ ᱵᱩᱠᱤᱝ ᱨᱮ ᱥᱮᱱᱚᱜᱼᱟ᱾ ᱛᱚ ᱢᱟᱱᱮ ᱟᱨ ᱵᱟᱦᱨᱮ ᱦᱳᱴᱮᱞ ᱵᱩᱠᱤᱝ ᱵᱟᱠᱚ ᱦᱟᱛᱟᱣᱟ᱾ ᱛᱚ ᱵᱷᱤᱡᱟ ᱢᱟᱠᱚ ᱯᱷᱨᱤ ᱠᱮᱜᱼᱟ, ᱵᱟᱴ ᱱᱚᱰᱮ ᱫᱚ ᱱᱚᱝᱠᱟ ᱦᱮᱱᱟᱜᱼᱟ ᱠᱤ ᱤᱧᱟᱹᱜ ᱩᱭᱦᱟᱹᱨ ᱠᱤ ᱵᱷᱤᱡᱟ ᱫᱚ ᱯᱷᱨᱤ ᱛᱮ ᱦᱟᱛᱟᱣ ᱯᱮ, ᱵᱟᱴ ᱟᱞᱮᱭᱟᱜ ᱦᱳᱴᱮᱞ ᱨᱮ ᱛᱟᱦᱮᱱ ᱯᱮ, ᱦᱳᱴᱮᱞ ᱨᱮᱭᱟᱜ ᱵᱤᱡᱽᱱᱮᱥ ᱦᱚᱸ ᱪᱟᱞᱟᱣ ᱮᱱᱟ ᱟᱨ ᱵᱷᱤᱡᱟ ᱯᱩᱭᱥᱟᱹ ᱚᱸᱰᱮ ᱠᱷᱚᱱ ᱯᱩᱨᱟᱹ ᱨᱟᱠᱟᱵᱼᱟ᱾ ᱫᱩᱵᱟᱭ ᱠᱷᱚᱱ ᱢᱟ ᱜᱷᱟᱹᱴᱤᱭᱟ ᱜᱮᱭᱟ ᱱᱚᱰᱮ ᱢᱟ᱾ ᱫᱩᱵᱟᱭ ᱨᱮᱢᱟ ᱟᱨᱦᱚᱸ ᱵᱮᱥ ᱜᱮᱭᱟ, ᱢᱤᱫ ᱫᱤᱱ ᱨᱮᱜᱮ ᱵᱷᱤᱡᱟ ᱯᱮ ᱧᱟᱢᱟ ᱚᱱᱞᱟᱭᱤᱱ ᱯᱮ ᱮᱯᱞᱟᱭ ᱠᱷᱟᱱ᱾ ᱛᱚ ᱚᱱᱟᱜᱤᱧ ᱩᱭᱦᱟᱹᱨᱮᱜᱼᱟ ᱠᱤ ᱪᱮᱫ ᱤᱧ ᱪᱮᱠᱟᱭᱮᱜᱼᱟ, ᱧᱮᱞ ᱞᱮᱜᱤᱧ᱾ ᱛᱚ ᱮᱠᱪᱩᱭᱮᱞᱤ ᱯᱷᱟᱭᱱᱟᱞᱤ ᱚᱯᱷᱤᱥᱤᱭᱟᱞᱤ ᱠᱟᱛᱟᱨ ᱵᱷᱤᱛᱟᱹᱨ ᱨᱤᱧ ᱮᱱᱴᱨᱤ ᱟᱠᱟᱫᱼᱟ, ᱠᱟᱛᱟᱨ ᱮᱭᱟᱨᱯᱳᱨᱴ ᱵᱟᱦᱨᱮ ᱛᱤᱧ ᱦᱮᱡ ᱮᱱᱟ ᱟᱨ ᱤᱧ ᱛᱮᱧᱟᱝ ᱦᱚᱲ ᱠᱤᱱ ᱦᱮᱡ ᱟᱠᱟᱱᱟ ᱱᱟᱦᱟᱜ ᱤᱧ ᱤᱫᱤ᱾ ᱛᱚ ᱯᱨᱚᱵᱞᱮᱢ ᱱᱚᱣᱟ ᱮᱱᱟ ᱱᱚᱰᱮ ᱠᱤ ᱠᱟᱛᱟᱨ ᱨᱮᱫᱚ, ᱫᱩᱵᱟᱭ ᱨᱮᱫᱚ, ᱫᱩᱵᱟᱭ ᱨᱮᱭᱟᱜ ᱪᱟᱨᱡᱮᱥ ᱛᱟᱦᱮᱱᱟ ᱵᱷᱤᱡᱟ ᱨᱮᱭᱟᱜ 7,500 ᱴᱟᱠᱟ᱾ ᱟᱨ ᱩᱱᱟᱹᱜ ᱰᱚᱠᱩᱢᱮᱱᱴᱮᱥᱚᱱ ᱠᱚ ᱵᱟᱹᱱᱩᱜ ᱟᱹᱱᱤᱡ, ᱡᱚᱛᱚ ᱚᱸᱰᱮ ᱚᱴᱳᱢᱮᱴᱤᱠ ᱯᱨᱚᱥᱮᱥ ᱛᱟᱦᱮᱱᱟ, ᱩᱱᱟᱹᱜ ᱛᱟᱢ ᱡᱷᱟᱢ ᱵᱟᱭ ᱦᱩᱭᱩᱜᱼᱟ᱾ ᱢᱮᱱᱠᱷᱟᱱ ᱱᱚᱰᱮ ᱫᱚ ᱩᱱᱟᱹᱜ, ᱡᱩᱫᱤ ᱟᱯᱮ ᱴᱩᱨᱤᱥᱴ ᱵᱷᱤᱡᱟ ᱵᱟᱠᱷᱨᱟ ᱯᱮ ᱦᱤᱡᱩᱜ ᱠᱟᱱᱟ, ᱡᱟᱦᱟᱸ ᱞᱮᱠᱟᱧ ᱞᱟᱹᱭ ᱠᱮᱜᱼᱟ ᱠᱤ ᱟᱯᱮ ᱟᱠᱚᱣᱟᱜ ᱥᱟᱭᱤᱰ ᱠᱷᱚᱱ ᱦᱳᱴᱮᱞ ᱵᱩᱠᱤᱝ ᱦᱩᱭ ᱟᱯᱮ ᱟᱨ ᱚᱱᱟ ᱨᱮᱭᱟᱜ ᱦᱳᱴᱮᱞ ᱨᱮᱭᱟᱜ ᱪᱟᱨᱡᱮᱥ ᱵᱷᱤᱡᱟ ᱠᱷᱚᱱ, ᱠᱷᱟᱹᱞᱤ ᱧᱩᱛᱩᱢ ᱜᱮ ᱵᱷᱤᱡᱟ ᱯᱷᱨᱤ ᱠᱚ ᱞᱟᱹᱭ ᱟᱠᱟᱫᱼᱟ ᱠᱤ ᱴᱩᱨᱤᱥᱴ ᱵᱷᱤᱡᱟ ᱯᱷᱨᱤ ᱜᱮᱭᱟ ᱱᱚᱰᱮ, ᱵᱟᱴ ᱱᱚᱰᱮ ᱦᱮᱡ ᱯᱚᱨᱮ ᱦᱟᱸᱰᱮ ᱱᱟᱰᱮ ᱤᱱᱰᱟᱭᱨᱮᱠᱴᱞᱤ ᱟᱹᱰᱤᱜᱟᱱ ᱟᱯᱮ ᱴᱷᱮᱱ ᱠᱷᱚᱱ ᱯᱩᱭᱥᱟᱹ ᱠᱚ ᱪᱚᱞᱚᱜᱼᱟ, ᱡᱟᱦᱟᱸ ᱞᱮᱠᱟ ᱜᱮ ᱟᱠᱚᱣᱟᱜ ᱥᱟᱭᱤᱰ ᱠᱷᱚᱱ ᱜᱮ ᱰᱤᱥᱠᱚᱵᱷᱟᱨ ᱠᱟᱛᱟᱨ ᱠᱷᱚᱱ ᱦᱳᱴᱮᱞ ᱵᱩᱠᱤᱝ ᱦᱩᱭ ᱟᱯᱮᱭᱟ, ᱟᱨ ᱚᱱᱠᱟ ᱜᱮ ᱴᱩᱨ ᱦᱟᱛᱟᱣ ᱦᱩᱭ ᱟᱯᱮᱭᱟ, ᱦᱟᱱᱟ ᱱᱟᱣᱟ᱾ ᱵᱟᱴ ᱟᱹᱰᱤᱜᱟᱱ ᱛᱟᱢ ᱡᱷᱟᱢ᱾ ᱤᱧ ᱵᱷᱟᱹᱵᱤ ᱞᱮᱫᱟᱹᱧ ᱠᱤ ᱟᱠᱚᱣᱟᱜ ᱮᱭᱟᱨᱞᱟᱭᱤᱱ ᱛᱤᱧ ᱴᱨᱟᱵᱷᱮᱞᱮᱫᱼᱟ, ᱛᱚ ᱴᱨᱟᱱᱡᱤᱴ ᱵᱷᱤᱡᱟ ᱫᱚ ᱯᱷᱨᱤ ᱛᱟᱦᱮᱱᱟ ᱱᱟᱦᱟᱜ᱾ ᱵᱷᱤᱡᱟ ᱫᱚ ᱯᱷᱨᱤ ᱜᱮᱭᱟ, ᱢᱮᱱᱠᱷᱟᱱ ᱟᱠᱚ ᱦᱳᱴᱮᱞ ᱵᱩᱠᱤᱝ ᱠᱚ ᱠᱚᱠᱚᱭ ᱠᱟᱱᱟ᱾ ᱟᱨ ᱢᱮᱛᱟ ᱠᱚ ᱠᱟᱹᱱᱟᱹᱧ 12 ᱜᱷᱚᱱᱴᱟᱧ ᱛᱟᱦᱮᱱᱟ, ᱛᱚ 2 ᱫᱤᱱ ᱨᱮᱭᱟᱜ ᱦᱳᱴᱮᱞ ᱵᱩᱠᱤᱝ ᱪᱮᱫᱟᱜ ᱤᱧ ᱠᱚᱨᱟᱣᱟ? 2 ᱫᱤᱱ ᱦᱳᱴᱮᱞ ᱵᱩᱠᱤᱝ ᱟᱨ 2 ᱫᱤᱱ ᱨᱮᱭᱟᱜ ᱦᱳᱴᱮᱞ ᱵᱩᱠᱤᱝ ᱨᱮᱭᱟᱜ ᱠᱚᱥᱴ ᱦᱩᱭᱩᱜ ᱠᱟᱱᱟ $250᱾ ᱛᱟᱨᱯᱚᱨᱮ ᱵᱷᱟᱹᱵᱤᱭᱮᱫ ᱛᱟᱦᱮᱱᱟᱹᱧ ᱵᱟᱹᱧ ᱠᱚᱨᱟᱣᱟ, ᱵᱟᱹᱧ ᱦᱤᱡᱩᱜᱼᱟ, ᱵᱟᱹᱧ ᱦᱤᱡᱩᱜᱼᱟ, ᱵᱟᱹᱧ ᱦᱤᱡᱩᱜᱼᱟ᱾ ᱛᱟᱨᱯᱚᱨᱮᱧ ᱩᱭᱦᱟᱹᱨ ᱠᱮᱫᱟ, ᱩᱱᱟᱹᱜ ᱫᱷᱟᱣ ᱵᱟᱨ ᱫᱷᱟᱣ ᱤᱧ ᱴᱨᱟᱭ ᱦᱩᱭ ᱟᱠᱟᱫᱼᱟ ᱱᱚᱰᱮ, ᱡᱮᱦᱮᱛᱩ ᱤᱧ ᱫᱟᱹᱭ ᱛᱟᱠᱚ, ᱤᱧ ᱛᱮᱧᱟᱝ ᱛᱟᱠᱚ ᱠᱚ ᱛᱟᱦᱮᱱ ᱠᱟᱱᱟ ᱟᱹᱰᱤ ᱫᱤᱱ ᱠᱷᱚᱱ, ᱩᱱᱠᱩ ᱫᱟᱹᱭ ᱛᱟᱠᱚᱧ ᱞᱟᱹᱭᱟ ᱦᱤᱡᱩᱜᱼᱟ ᱱᱟᱦᱟᱜ ᱤᱧ ᱠᱟᱛᱟᱨ, ᱦᱤᱡᱩᱜᱼᱟ ᱱᱟᱦᱟᱜ ᱤᱧ᱾ ᱟᱨ ᱟᱠᱚ ᱟᱹᱰᱤ ᱮᱠᱥᱟᱭᱤᱴᱢᱮᱱᱴ ᱠᱚ ᱛᱟᱦᱮᱸ ᱞᱮᱱᱟ ᱤᱧ ᱵᱟᱠᱷᱨᱟ, ᱴᱮᱱᱥᱚᱱ ᱦᱚᱸᱠᱚ ᱦᱟᱛᱟᱣᱮᱫ ᱛᱟᱦᱮᱸᱫ, ᱛᱮᱦᱮᱧ ᱢᱮᱱᱟ ᱠᱚ ᱦᱮᱡ ᱫᱟᱲᱮᱭᱟᱜᱼᱟ ᱥᱮ ᱵᱟᱝᱟ, ᱵᱟᱴ ᱵᱟᱭ ᱞᱟᱹᱭᱟᱹᱜᱚᱜᱼᱟ ᱥᱮ ᱜᱟᱯᱟ ᱰᱮᱴ ᱨᱮ ᱤᱧ ᱚᱠᱟᱨᱤᱧ ᱛᱟᱦᱮᱱᱟ, ᱠᱤ ᱩᱱᱟᱹᱜ ᱜᱚᱴᱟ ᱫᱟᱬᱟᱱ ᱠᱟᱱᱟ, ᱦᱮᱡ ᱫᱟᱲᱮᱭᱟᱜ ᱟᱹᱧ ᱟᱨ ᱵᱟᱝᱟ ᱠᱤ, ᱢᱟᱱᱮ, ᱪᱮᱫ ᱠᱚ ᱞᱟᱹᱭᱟ, ᱜᱟᱯᱟ ᱦᱟᱜ ᱫᱤᱱ ᱫᱚ ᱚᱠᱚᱭ ᱧᱮᱞ ᱟᱠᱟᱫ? ᱛᱚ ᱚᱱᱟ ᱠᱷᱟᱹᱛᱤᱨ ᱤᱧ ᱩᱭᱦᱟᱹᱨ ᱠᱤᱧ ᱵᱟᱝ, ᱦᱮᱡ ᱟᱠᱟᱱᱟᱹᱧ ᱛᱚ ᱡᱟᱦᱟᱸ ᱛᱤᱱᱟᱹᱜ ᱮᱢᱟᱣᱩᱱᱴ ᱠᱷᱚᱨᱪᱟᱜᱼᱟ ᱠᱷᱚᱨᱪᱟ, ᱪᱚᱞᱚ ᱤᱧ ᱦᱮᱡ ᱟᱠᱟᱱᱟᱹᱧ ᱛᱚ ᱧᱟᱯᱟᱢ ᱛᱟᱨᱟ ᱠᱟᱛᱮ ᱥᱮᱱᱚᱜ ᱟᱹᱧ᱾ ᱟᱨ ᱮᱠᱪᱩᱭᱮᱞᱤ ᱤᱧᱟᱹᱜ ᱤᱵᱷᱤᱱᱤᱝ ᱨᱮ ᱯᱷᱞᱟᱭᱤᱴ ᱢᱮᱱᱟᱜᱼᱟ ᱟᱯᱷᱨᱤᱠᱟ ᱵᱟᱠᱷᱨᱟ, 12 ᱜᱷᱚᱱᱴᱟ ᱴᱨᱟᱱᱡᱤᱴ ᱛᱟᱦᱮᱸ ᱞᱮᱱᱟ, ᱛᱚ ᱯᱞᱟᱱ ᱛᱟᱦᱮᱸ ᱞᱮᱱᱟ, ᱦᱚᱸ ᱴᱷᱤᱠ ᱜᱮᱭᱟ, 12 ᱜᱷᱚᱱᱴᱟ ᱱᱟᱦᱟᱜ ᱱᱩᱠᱩ ᱡᱟᱦᱟᱸ ᱛᱤᱱᱟᱹᱜ ᱤᱧ ᱫᱟᱹᱭ ᱛᱟᱠᱚ ᱚᱲᱟᱜ ᱦᱚᱲ ᱢᱮᱱᱟᱜ ᱠᱚᱣᱟ ᱡᱚᱛᱚ ᱦᱚᱲ ᱧᱟᱯᱟᱢ ᱠᱟᱛᱮ ᱛᱟᱨᱯᱚᱨᱮ ᱱᱟᱦᱟᱜ ᱤᱧ ᱚᱰᱚᱠᱚᱜᱼᱟ᱾ ᱵᱟᱴ ᱢᱮᱦᱮᱝᱜᱟ ᱢᱟ ᱯᱟᱲᱟᱣ ᱮᱱᱟ᱾ ᱛᱚ ᱪᱚᱞᱚ, ᱤᱧ ᱛᱮᱧᱟᱝ ᱛᱟᱺᱜᱤ ᱟᱠᱟᱫᱤᱧᱟ, ᱱᱤᱛᱚᱝ ᱱᱟᱦᱟᱜ ᱵᱚᱱ ᱚᱲᱟᱜ ᱛᱮᱵᱚᱱ ᱥᱮᱱᱚᱜᱼᱟ, ᱡᱚᱛᱚ ᱦᱚᱲ ᱥᱟᱞᱟᱜ ᱵᱚᱱ ᱜᱟᱞᱢᱟᱨᱟᱣᱟ ᱱᱟᱦᱟᱜ, ᱧᱮᱯᱮᱞᱟᱵᱚᱱ ᱟᱨ ᱠᱟᱛᱟᱨ ᱦᱚᱸ ᱱᱟᱦᱟᱜ ᱵᱚᱱ ᱧᱮᱞᱟ ᱱᱟᱦᱟᱜ᱾ ᱟᱨ ᱡᱟᱦᱟᱸ ᱦᱳᱴᱮᱞ ᱤᱧ ᱦᱟᱛᱟᱣ ᱟᱠᱟᱫᱼᱟ, ᱚᱱᱟ ᱦᱚᱸ ᱪᱮᱠ ᱤᱱ ᱴᱟᱭᱤᱢ ᱛᱟᱠᱚ ᱢᱮᱱᱟᱜᱼᱟ 3:30 ᱵᱟᱡᱮ᱾ ᱩᱱᱟᱹᱜ ᱴᱟᱠᱟ ᱠᱚ ᱦᱟᱛᱟᱣᱮᱫᱼᱟ ᱟᱨ 3:30 ᱵᱟᱡᱮ ᱪᱮᱠ ᱤᱱ ᱴᱟᱭᱤᱢ ᱠᱚ ᱫᱚᱦᱚ ᱟᱠᱟᱫᱼᱟ, ᱚᱱᱟ ᱦᱚᱸ ᱟᱹᱭᱩᱵ ᱡᱚᱠᱷᱟ᱾ ᱪᱮᱫ ᱤᱧ ᱞᱟᱹᱭᱟ, ᱩᱱᱟᱹᱜ ᱠᱚᱢᱯᱞᱤᱠᱮᱴᱮᱰ ᱠᱚ ᱵᱮᱱᱟᱣ ᱟᱠᱟᱫᱼᱟ ᱠᱟᱱᱴᱨᱤ᱾ ᱟᱨ ᱚᱱᱟ ᱠᱷᱟᱹᱛᱤᱨ ᱱᱚᱰᱮ ᱴᱩᱨᱤᱥᱴ ᱡᱟᱹᱥᱛᱤ ᱯᱟᱞᱮ ᱵᱟᱠᱚ ᱦᱤᱡᱩᱜᱼᱟ ᱥᱮ ᱪᱮᱫ᱾ ᱤᱧ ᱦᱤᱥᱟᱹᱵ ᱛᱮᱫᱚ ᱟᱯᱮ ᱫᱷᱚᱨᱚ ᱯᱮ ᱥᱮᱱᱚᱜᱼᱟ, ᱫᱩᱵᱟᱭ ᱜᱮ ᱥᱮᱱᱚᱜ ᱯᱮ, ᱵᱮᱥᱴ ᱚᱱᱟ ᱫᱚ᱾ ᱫᱩᱵᱟᱭ ᱟᱨ ᱡᱟᱦᱟᱸ ᱛᱤᱱᱟᱹᱜ ᱵᱟᱹᱠᱤ ᱛᱤᱱᱟᱹᱜ ᱠᱟᱱᱴᱨᱤ ᱢᱮᱱᱟᱜᱼᱟ, ᱦᱟᱞᱟᱸᱠᱤ ᱚᱸᱰᱮ ᱵᱷᱤᱡᱟ ᱪᱟᱨᱡᱮᱥ ᱠᱚ ᱦᱟᱛᱟᱣᱮᱫᱼᱟ, ᱵᱟᱴ ᱵᱮᱥᱴ ᱜᱮᱭᱟ ᱠᱟᱱᱴᱨᱤ ᱦᱤᱥᱟᱹᱵ ᱛᱮ᱾ ᱧᱮᱞ ᱤᱧ ᱠᱟᱛᱟᱨ ᱪᱮᱫ ᱞᱮᱠᱟ ᱵᱩᱡᱷᱟᱹᱜ ᱠᱟᱱᱟ, ᱫᱮᱞᱟ ᱢᱟ᱾ ᱞᱮᱠᱤᱱ ᱱᱚᱰᱮ ᱫᱚ ᱵᱟᱨᱭᱟ ᱫᱟᱹᱭ ᱢᱮᱱᱟᱜ ᱠᱤᱱᱟ, ᱡᱟᱦᱟᱸ ᱞᱮᱠᱟ ᱱᱚᱰᱮ ᱯᱮ ᱧᱮᱞᱮᱫ ᱠᱤᱱᱟ ᱵᱷᱮᱜᱟᱨ ᱵᱷᱮᱜᱟᱨ᱾ ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱚ ᱟᱯᱠᱟᱢᱤᱝ ᱠᱟᱛᱟᱨ ᱵᱞᱚᱜᱟᱨ᱾ ᱵᱟᱝᱟ, ᱪᱮᱫ ᱠᱚ ᱞᱟᱹᱭᱟ, ᱢᱟᱲᱟᱝ ᱫᱚ ᱟᱢ ᱥᱟᱶ ᱤᱧ ᱨᱚᱯᱚᱲ ᱞᱮᱱᱟ ᱥᱮ? ᱱᱮᱭ, ᱵᱟᱵᱟ, ᱤᱧ ᱥᱟᱞᱟᱜ᱾ ᱟᱢ ᱥᱟᱞᱟᱜ? ᱤᱧ ᱥᱟᱶ ᱜᱮ, ᱦᱳᱭ᱾ ᱟᱪᱪᱷᱟ, ᱟᱪᱪᱷᱟ᱾ ᱛᱚ ᱮᱠᱪᱩᱭᱮᱞᱤ ᱱᱩᱠᱩ ᱫᱚ ᱠᱟᱛᱟᱨ ᱨᱮᱠᱚ ᱛᱟᱦᱮᱱᱟ᱾ ᱢᱟᱱᱮ ᱞᱟᱥᱴ ᱤᱭᱟᱨ ᱠᱷᱚᱱ ᱯᱞᱟᱱ ᱮᱫ ᱛᱟᱦᱮᱸᱫ ᱠᱤᱱ ᱦᱤᱡᱩᱜ ᱟᱹᱧ, ᱦᱤᱡᱩᱜ ᱟᱹᱧ ᱱᱚᱰᱮ, ᱟᱹᱰᱤ ᱫᱤᱱ ᱠᱷᱚᱱ ᱨᱚᱯᱚᱲ᱾ ᱛᱚ ᱠᱤᱪᱷᱩ ᱵᱟᱝ ᱠᱤᱪᱷᱩ ᱡᱚᱛᱚ ᱦᱚᱲ ᱟᱞᱮ ᱫᱚ ᱢᱟᱱᱮ ᱚᱱᱞᱟᱭᱤᱱ ᱫᱚ ᱨᱤᱞᱮᱥᱚᱱ ᱢᱮᱱᱟᱜ ᱜᱮᱭᱟ ᱛᱟᱞᱮ᱾ ᱫᱩᱵᱟᱭ ᱡᱟᱦᱟᱸ ᱩᱱᱠᱤᱱ ᱫᱟᱹᱭ ᱛᱟᱹᱠᱤᱱ ᱢᱮᱱᱟᱜ ᱠᱤᱱᱟ, US ᱟᱨ ᱱᱩᱠᱩ ᱡᱚᱛᱚ ᱢᱟᱱᱮ ᱠᱟᱱᱮᱠᱴᱮᱰ ᱯᱷᱮᱢᱤᱞᱤ ᱞᱮᱠᱟ ᱜᱮ ᱱᱟᱦᱟᱜ᱾ ᱦᱮᱸ, ᱦᱮᱸ᱾ ᱵᱟᱴ ᱤᱧ ᱜᱮ ᱱᱚᱰᱮ ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱛᱚ ᱫᱩᱵᱟᱭ ᱢᱟᱧ ᱥᱮᱱ ᱮᱱᱟ, ᱩᱱᱠᱩ ᱥᱟᱞᱟᱜ ᱢᱟ ᱧᱟᱯᱟᱢ ᱦᱩᱭᱮᱱ ᱜᱮᱭᱟ, ᱱᱩᱠᱩ ᱥᱟᱞᱟᱜ ᱦᱚᱸ ᱧᱟᱯᱟᱢ ᱫᱚ ᱵᱟᱝ, ᱵᱟᱴ ᱛᱮᱦᱮᱧ ᱯᱷᱟᱭᱱᱟᱞᱤ ᱧᱟᱯᱟᱢ ᱦᱩᱭᱮᱱᱟ᱾ ᱟᱨ ᱟᱹᱰᱤ ᱱᱟᱯᱟᱭ ᱡᱚᱢ ᱧᱩ ᱠᱚ ᱛᱟᱦᱮᱸ ᱞᱮᱱᱟ᱾ ᱤᱧ ᱫᱚ ᱚᱱᱟ ᱠᱷᱟᱹᱛᱤᱨ ᱜᱮ ᱞᱟᱥᱴ ᱴᱟᱭᱤᱢ ᱦᱚᱸ ᱦᱤᱡᱩᱜ ᱵᱟᱠᱷᱨᱟᱧ ᱴᱨᱟᱭᱮᱫ ᱛᱟᱦᱮᱸᱫ, ᱵᱟᱹᱧ ᱦᱮᱡ ᱫᱟᱲᱮᱭᱟᱜ ᱛᱟᱦᱮᱸᱫ, ᱪᱮᱫᱟᱜ ᱥᱮ ᱩᱱ ᱡᱚᱠᱷᱚᱱ ᱦᱚᱸ ᱠᱟᱛᱟᱨ ᱮᱭᱟᱨᱣᱮᱥ ᱵᱟᱞᱟ ᱪᱮᱫ ᱠᱚᱪᱚ ᱠᱚ ᱰᱚᱠᱩᱢᱮᱱᱴ ᱠᱚ ᱠᱚᱭ ᱠᱤᱫᱤᱧᱟ, ᱵᱟᱹᱧ ᱦᱮᱡ ᱫᱟᱲᱮᱭᱟᱫᱟ᱾ ᱱᱤᱭᱟᱹ ᱫᱷᱟᱣ ᱦᱚᱸ ᱚᱱᱠᱟ ᱜᱮ ᱦᱤᱡᱩᱜ ᱦᱤᱡᱩᱜ ᱵᱟᱹᱧ ᱦᱤᱡᱩᱜ ᱠᱟᱱ ᱛᱟᱦᱮᱸᱫ, ᱵᱟᱴ ᱢᱮᱱ ᱠᱤᱧ ᱵᱟᱝ, ᱱᱤᱭᱟᱹ ᱫᱷᱟᱣ ᱫᱚ ᱧᱟᱯᱟᱢ ᱩᱛᱟᱹᱨᱚᱜ ᱜᱤᱭᱟᱹᱧ᱾ ᱥᱳ ᱠᱩᱥᱤ ᱛᱚ? ᱦᱚᱸ, ᱟᱹᱰᱤ ᱟᱹᱰᱤ ᱨᱟᱹᱥᱠᱟᱹ ᱟᱨ ᱟᱹᱰᱤ ᱢᱮᱦᱮᱝᱜᱟ ᱵᱷᱤᱡᱤᱴ ᱠᱟᱱᱟ ᱛᱮᱦᱮᱧ ᱫᱚ᱾ ᱴᱨᱟᱱᱡᱤᱴ ᱯᱷᱞᱟᱭᱤᱴ ᱡᱟᱦᱟᱸ ᱛᱟᱦᱮᱸ ᱞᱮᱱᱟ ᱛᱟᱹᱠᱤᱱ, ᱮᱱᱠᱷᱟᱱ ᱫᱚ ᱟᱹᱰᱤ ᱮᱴᱠᱮᱴᱚᱬᱮ ᱫᱷᱟᱨᱟ ᱜᱮ ᱦᱩᱭᱮᱱᱟ, ᱠᱤᱱᱛᱩ ᱵᱟᱹᱵᱩ ᱡᱮᱦᱮᱛᱩ ᱧᱟᱯᱟᱢ ᱨᱮᱱᱟᱜ ᱜᱮ ᱟᱹᱰᱤ ᱢᱟᱱᱮ ᱤᱪᱪᱷᱟ ᱟᱹᱠᱤᱱ ᱯᱟᱥᱴᱟ ᱠᱷᱚᱱ ᱦᱚᱸ ᱟᱨ ᱟᱞᱮ ᱯᱟᱥᱴᱟ ᱥᱮᱫ ᱦᱚᱸ, ᱮᱱᱠᱷᱟᱱ ᱟᱹᱰᱤ ᱫᱟᱢ ᱫᱷᱟᱨᱟ ᱛᱮᱜᱮ ᱠᱤᱱ ᱧᱟᱯᱟᱢ ᱟᱠᱟᱱᱟᱞᱮ᱾ ᱮᱠᱪᱩᱭᱮᱞᱤ ᱚᱱᱟ ᱫᱚ ᱵᱟᱹᱧ ᱢᱮᱱᱟ᱾ ᱵᱟᱝᱟ, ᱟᱯᱮ ᱠᱷᱚᱱ ᱠᱤ ᱮᱠᱥᱯᱮᱱᱥᱤᱵᱷ ᱡᱤᱱᱤᱥ ᱢᱮᱱᱟᱜᱼᱟ? ᱵᱟᱝᱟ, ᱯᱩᱭᱥᱟᱹ ᱦᱤᱡᱩᱜᱼᱟ ᱥᱮᱱᱚᱜᱼᱟ, ᱢᱮᱱ ᱡᱤᱱᱤᱥ ᱦᱩᱭᱩᱜ ᱠᱟᱱᱟ ᱛᱤᱥ ᱦᱮᱡ ᱫᱟᱲᱮᱭᱟᱜ ᱟᱹᱧ ᱵᱟᱝᱟ᱾ ᱟᱨ ᱟᱯᱮ ᱦᱚᱸ ᱦᱟᱱᱛᱮ ᱱᱟᱛᱮ ᱯᱮ, ᱟᱨ ᱞᱟᱥᱴ ᱴᱟᱭᱤᱢ ᱡᱟᱦᱟᱸ ᱞᱮᱠᱟ ᱤᱧ ᱦᱤᱡᱩᱜ ᱤᱧ ᱯᱞᱟᱱ ᱠᱮᱜᱼᱟ, ᱟᱯᱮ US ᱯᱮ ᱥᱮᱱ ᱮᱱᱟ᱾ US ᱞᱮ ᱪᱟᱞᱟᱣ ᱞᱮᱱᱟ᱾ ᱦᱳᱭ᱾ ᱟᱨ ᱱᱚᱰᱮ ᱫᱚ ᱛᱮᱧᱟᱝ ᱢᱮᱱᱟᱭᱟ᱾ ᱡᱚᱦᱟᱨ ᱜᱮ᱾ ᱛᱮᱧᱟᱝ ᱛᱟᱠᱚ ᱚᱲᱟᱜ ᱫᱚ ᱡᱟᱢᱥᱮᱫᱽᱯᱩᱨ, ᱜᱷᱟᱴᱥᱤᱞᱟᱹ᱾ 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 ᱚᱞᱢᱳᱥᱴ ᱦᱚᱲ ᱱᱟᱦᱟᱜ ᱠᱚ ᱠᱚᱢᱮᱱᱴ ᱟᱱᱟ, ᱪᱤᱱᱦᱟᱹᱣ ᱟᱠᱟᱫ ᱛᱟᱭᱟᱞᱮ᱾ ᱱᱩᱭ ᱫᱚ ᱢᱟᱨᱟᱝ ᱵᱷᱚᱬᱡᱟ᱾ ᱡᱚᱦᱟᱨ ᱜᱮ᱾ ᱟᱨ ᱢᱤᱫᱴᱟᱝ ᱚᱠᱟᱭᱮᱱᱟ? ᱤᱭᱟᱹ? ᱵᱤᱴᱤ ᱡᱟᱹᱯᱤᱫ ᱠᱮᱜᱼᱟᱭ᱾ ᱥᱳ ᱮᱠᱪᱩᱭᱮᱞᱤ ᱛᱮᱦᱮᱧ ᱫᱟᱹᱭ ᱦᱚᱸ ᱱᱟᱦᱟᱜ ᱮ ᱨᱩᱣᱟᱹᱲ ᱠᱟᱱᱟ ᱱᱟᱦᱟᱜ᱾ ᱱᱩᱭ ᱡᱟᱦᱟᱸᱭ ᱫᱟᱹᱭ ᱢᱮᱱᱟᱭᱟ, ᱱᱤᱛᱚᱜ ᱱᱟᱦᱟᱜ ᱥᱮᱱᱚᱜᱼᱟ ᱱᱟᱦᱟᱜ ᱤᱱᱰᱤᱭᱟ ᱱᱟᱦᱟᱜ, ᱤᱭᱟᱹ ᱦᱟᱱᱛᱮ ᱠᱳᱞᱠᱟᱛᱟ ᱯᱷᱞᱟᱭᱤᱴ ᱛᱟᱭ ᱢᱮᱱᱟᱜᱼᱟ᱾ ᱤᱧᱟᱹᱜ ᱢᱮᱱᱟᱜᱼᱟ ᱱᱟᱦᱟᱜ ᱟᱯᱷᱨᱤᱠᱟ ᱵᱟᱠᱷᱨᱟ ᱯᱷᱞᱟᱭᱤᱴ᱾ ᱛᱚ ᱵᱟᱱᱟ ᱦᱚᱲ ᱥᱟᱶ ᱛᱮᱞᱤᱧ ᱚᱰᱚᱠᱚᱜᱼᱟ᱾ ᱪᱮᱫ ᱠᱚᱪᱚ ᱤᱧ ᱵᱟᱠᱷᱨᱟ ᱟᱹᱜᱩ ᱟᱠᱟᱫᱼᱟ ᱱᱟᱦᱟᱜ, ᱚᱱᱟ ᱧᱮᱞ ᱞᱟᱹᱜᱤᱫ᱾ ᱯᱷᱟᱥᱴ ᱴᱟᱭᱤᱢ ᱦᱮᱡ ᱮᱱᱟ ᱥᱮ᱾ ᱱᱩᱭ ᱫᱚ ᱮᱠᱪᱩᱭᱮᱞᱤ ᱟᱨ ᱢᱤᱫᱴᱟᱝ ᱵᱷᱟᱹᱬᱡᱤ ᱠᱟᱱᱟᱭ ᱛᱮ, ᱱᱩᱠᱤᱱᱤᱡ ᱱᱟᱦᱟᱜ, ᱱᱩᱭ ᱛᱮᱧᱟᱝᱤᱡ ᱦᱩᱰᱤᱧᱤᱡ ᱛᱟᱠᱚ᱾ ᱱᱩᱭ ᱫᱚ ᱡᱟᱹᱯᱤᱫ ᱞᱮᱜᱼᱟ᱾ ᱪᱚᱞᱚ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱵᱟᱭ, ᱵᱟᱭ ᱵᱟᱭ, ᱵᱟᱭ ᱵᱟᱭ, ᱵᱟᱭ᱾ ᱱᱤᱛᱚᱝ ᱥᱠᱟᱭᱞᱟᱭᱤᱱ ᱧᱮᱞᱤᱧ ᱦᱮᱡ ᱟᱠᱟᱱᱟ᱾ ᱱᱚᱰᱮ ᱡᱟᱦᱟᱸ ᱛᱤᱱᱟᱹᱜ ᱚᱲᱟᱜ ᱢᱮᱱᱟᱜᱼᱟ ᱠᱟᱛᱟᱨ ᱨᱮᱭᱟᱜ, ᱫᱩᱵᱟᱭ ᱨᱮᱭᱟᱜ ᱢᱟᱵᱚᱱ ᱧᱮᱞ ᱟᱠᱟᱫ, ᱵᱩᱨᱡᱽ ᱠᱷᱟᱞᱤᱯᱟ ᱠᱚ ᱟᱹᱰᱤ ᱜᱟᱱ ᱥᱠᱟᱭᱞᱟᱭᱤᱱ ᱵᱚᱱ ᱥᱮᱱ ᱠᱟᱛᱮ ᱵᱚᱱ ᱧᱮᱞ ᱟᱹᱜᱩ ᱟᱠᱟᱫ᱾ ᱟᱨ ᱱᱚᱰᱮ ᱦᱚᱸ ᱚᱱᱠᱟ ᱜᱮ ᱟᱹᱰᱤ ᱪᱮᱦᱨᱟ ᱵᱞᱩ ᱫᱟᱜ ᱢᱮᱱᱟᱜᱼᱟ ᱱᱚᱣᱟ ᱫᱷᱟᱨᱮ ᱨᱮ᱾ ᱟᱨ ᱱᱚᱛᱮ ᱨᱮ ᱥᱟᱢᱟᱝ ᱯᱟᱥᱴᱟ ᱨᱮ ᱢᱚᱥᱛ ᱦᱟᱱᱛᱮ ᱥᱟᱱᱥᱮᱴ ᱦᱩᱭᱩᱜ ᱠᱟᱱᱟ᱾ ᱟᱨ ᱱᱚᱛᱮ ᱨᱮ ᱧᱮᱞ ᱯᱮ, ᱛᱟᱭᱚᱢ ᱯᱟᱥᱴᱟ ᱨᱮ ᱡᱟᱦᱟᱸ ᱥᱟᱺᱜᱤᱧ ᱨᱮᱯᱮ ᱧᱮᱞ ᱧᱟᱢᱟ, ᱚᱱᱟ ᱫᱚ ᱱᱚᱰᱮᱱᱟᱜ ᱥᱠᱟᱭᱞᱟᱭᱤᱱ ᱡᱟᱦᱟᱸ ᱛᱤᱱᱟᱹᱜ ᱢᱮᱱᱟᱜᱼᱟ ᱚᱱᱟ ᱠᱟᱱᱟ᱾ ᱟᱹᱰᱤ ᱱᱟᱯᱟᱭ ᱱᱤᱛᱚᱜ ᱵᱷᱤᱭᱩ ᱢᱮᱱᱟᱜᱼᱟ ᱥᱟᱱᱥᱮᱴ ᱴᱟᱭᱤᱢ ᱨᱮ᱾ ᱛᱚ ᱥᱤᱱᱮᱢᱮᱴᱤᱠ ᱥᱚᱴ ᱠᱟᱹᱴᱤᱡ ᱮᱱᱡᱚᱭ ᱧᱚᱜ ᱯᱮ᱾ ᱩᱱᱟᱹᱜ ᱤᱭᱟᱹ ᱠᱟᱛᱮ ᱵᱚᱱ ᱦᱮᱡ ᱟᱠᱟᱱᱟ᱾ ᱠᱟᱛᱟᱨ ᱢᱟ ᱱᱟᱦᱟᱜ ᱦᱤᱡᱩᱜ ᱜᱮᱭᱟᱹᱧ ᱱᱟᱦᱟᱜ ᱟᱨ ᱡᱟᱦᱟᱸ ᱛᱤᱥ, ᱵᱟᱴ ᱛᱮᱦᱮᱧ ᱦᱮᱡ ᱟᱠᱟᱱ ᱠᱷᱟᱱ ᱮᱴᱞᱤᱥᱴ ᱧᱮᱞ ᱛᱚᱨᱟᱭᱮᱫ ᱟᱹᱧ ᱠᱤ ᱡᱚᱛᱚ ᱠᱤᱪᱷᱩ᱾ ᱟᱨ ᱯᱷᱞᱟᱭᱤᱴ ᱴᱟᱭᱤᱢ ᱦᱚᱸ ᱦᱩᱭᱩᱜ ᱠᱟᱱᱟ, ᱛᱚ ᱞᱚᱜᱚᱱ ᱞᱚᱜᱚᱱ ᱤᱧ ᱴᱨᱟᱵᱷᱮᱞᱮᱫᱼᱟ᱾ ᱟᱨ ᱛᱮᱦᱮᱧᱟᱜ ᱦᱟᱱᱛᱮ ᱜᱟᱹᱰᱤ ᱨᱤᱧ ᱫᱚᱦᱚ ᱦᱚᱴᱚ ᱟᱠᱟᱫᱮᱭᱟ ᱟᱨ ᱤᱧ ᱧᱮᱧᱮᱞᱤᱧ ᱦᱮᱡ ᱟᱠᱟᱱᱟ᱾ ᱵᱟᱴ ᱱᱚᱰᱮᱱᱟᱜ ᱫᱟᱜ ᱟᱹᱰᱤ ᱥᱟᱯᱷᱟ ᱜᱮᱭᱟ᱾ ᱛᱚ ᱪᱚᱞᱚ᱾ ᱮᱠᱪᱩᱭᱮᱞᱤ ᱮᱭᱟᱨᱯᱳᱨᱴ ᱞᱤᱧ ᱦᱮᱡ ᱮᱱᱟ᱾ ᱫᱤᱫᱤ ᱥᱮᱱᱚᱜ ᱠᱟᱱᱟᱭ ᱱᱟᱦᱟᱜ, ᱪᱮᱫ ᱠᱚ ᱢᱮᱛᱟᱜᱼᱟ, ᱠᱳᱞᱠᱟᱛᱟ᱾ ᱠᱳᱞᱠᱟᱛᱟ᱾ ᱠᱳᱞᱠᱟᱛᱟ ᱠᱷᱚᱱ ᱴᱨᱮᱱ ᱦᱟᱛᱟᱣ ᱠᱟᱛᱮ ᱥᱮᱱᱚᱜ ᱱᱟᱦᱟᱜ ᱡᱟᱢᱥᱮᱫᱽᱯᱩᱨ᱾ ᱟᱨ ᱤᱧᱤᱧ ᱥᱮᱱᱚᱜ ᱞᱟᱹᱜᱤᱫ ᱱᱟᱦᱟᱜ ᱟᱰᱤᱥ ᱟᱵᱟᱵᱟ, ᱤᱛᱷᱳᱯᱤᱭᱟ᱾ ᱛᱚ ᱤᱧᱟᱹᱜ ᱫᱚ 7:30 ᱵᱟᱡᱮ ᱯᱷᱞᱟᱭᱤᱴ ᱢᱮᱱᱟᱜᱼᱟ, ᱟᱡᱟᱜ ᱫᱚ 6:50, ᱢᱟᱱᱮ ᱟᱡᱟᱜ ᱫᱚ 7 ᱵᱟᱡᱮ ᱟᱫᱚ᱾ ᱦᱮᱸ, C5᱾ C5? ᱢᱟᱱᱮ C5 ᱫᱚ᱾ ᱳᱠᱮ, ᱳᱠᱮ, ᱳᱠᱮ᱾ ᱛᱚ ᱧᱮᱞ ᱞᱟᱹᱜᱤᱫ ᱤᱧ ᱯᱷᱞᱟᱭᱤᱴ ᱤᱧ ᱵᱳᱨᱰ ᱞᱮᱜᱮ, ᱟᱡ ᱢᱟᱲᱟᱝ ᱤᱧ ᱵᱤᱫᱟᱹᱭ ᱞᱮᱜᱮ᱾ ᱱᱚᱣᱟ ᱫᱚ ᱦᱩᱭᱩᱜ ᱠᱟᱱᱟ ᱠᱟᱛᱟᱨ ᱮᱭᱟᱨᱯᱳᱨᱴ, ᱟᱨ ᱯᱷᱟᱥᱴ ᱴᱟᱭᱤᱢ ᱠᱟᱛᱟᱨ ᱮᱭᱟᱨᱯᱳᱨᱴ ᱤᱧ ᱦᱮᱡ ᱟᱠᱟᱱᱟ᱾ ᱥᱮᱛᱟᱜ ᱢᱟᱧ ᱦᱮᱡ ᱞᱮᱱᱟ, ᱛᱚ ᱱᱚᱣᱟ ᱫᱚ ᱯᱩᱭᱞᱩ ᱫᱷᱟᱣ ᱠᱟᱱᱟ ᱛᱤᱧ᱾ ᱱᱚᱣᱟ ᱢᱟᱲᱟᱝ ᱫᱚ ᱠᱟᱛᱟᱨ ᱫᱚ ᱵᱟᱹᱧ ᱦᱮᱡ ᱟᱠᱟᱱᱟ᱾ ᱛᱚ ᱱᱚᱛᱮ ᱯᱮ ᱧᱮᱞ ᱫᱟᱲᱮᱭᱟᱜ ᱠᱟᱱᱟ, ᱱᱚᱣᱟ ᱰᱤᱭᱩᱴᱤ ᱯᱷᱨᱤ ᱮᱨᱤᱭᱟ ᱠᱟᱱᱟ᱾ ᱰᱤᱭᱩᱴᱤ ᱯᱷᱨᱤ ᱮᱨᱤᱭᱟ ᱥᱴᱟᱨᱴ ᱮᱱᱟ, ᱟᱨ ᱱᱚᱰᱮ ᱜᱟᱹᱰᱤ ᱠᱚᱠᱚ ᱫᱚᱦᱚ ᱵᱟᱲᱟ ᱟᱠᱟᱜᱼᱟ᱾ ᱤᱧᱟᱹᱜ ᱡᱟᱦᱟᱸ ᱯᱷᱞᱟᱭᱤᱴ ᱢᱮᱱᱟᱜᱼᱟ, ᱚᱱᱟ ᱵᱟᱠᱷᱨᱟ ᱵᱳᱨᱰᱤᱝ ᱥᱴᱟᱨᱴ ᱮᱱᱟ ᱟᱰᱤᱥ ᱟᱵᱟᱵᱟ ᱵᱟᱠᱷᱨᱟ᱾ ᱡᱚᱛᱚ ᱟᱯᱷᱨᱤᱠᱟᱱ ᱦᱚᱲ ᱱᱚᱰᱮ ᱠᱚ ᱥᱤᱨᱤᱭᱟᱞ ᱟᱠᱟᱱᱟ, ᱯᱮ ᱧᱮᱞ ᱫᱟᱲᱮᱭᱟᱠᱚ ᱠᱟᱱᱟ, ᱤᱛᱷᱳᱯᱤᱭᱟ ᱵᱟᱠᱷᱨᱟ ᱯᱷᱞᱟᱭᱤᱴ᱾ ᱦᱟᱞᱟᱸᱠᱤ ᱟᱨᱦᱚᱸ 40 ᱢᱤᱱᱤᱴ ᱞᱮᱴ ᱢᱮᱱᱟᱜ ᱛᱤᱧᱟ᱾ ᱟᱨ ᱧᱮᱞ ᱯᱮ, ᱱᱚᱣᱟ ᱪᱚᱴ ᱛᱮ ᱢᱮᱴᱨᱳ ᱥᱮᱱᱚᱜ ᱠᱟᱱᱟ ᱮᱠᱪᱩᱭᱮᱞᱤ ᱯᱩᱨᱟᱹ᱾ ᱟᱨ ᱮᱭᱟᱨᱯᱳᱨᱴ ᱤᱧ ᱥᱮᱛᱟᱜ ᱡᱚᱠᱷᱚᱱᱤᱧ ᱦᱮᱡ ᱮᱱᱟ, ᱩᱱᱟᱹᱜ ᱵᱮᱥ ᱵᱟᱹᱧ ᱵᱩᱡᱷᱟᱹᱣᱮᱫ ᱛᱟᱦᱮᱸᱫ, ᱱᱤᱛᱚᱝ ᱫᱚ ᱟᱹᱰᱤ ᱵᱮᱥ ᱵᱩᱡᱷᱟᱹᱜ ᱠᱟᱱᱟ᱾ ᱱᱚᱣᱟ ᱫᱚ, ᱱᱚᱣᱟ ᱯᱟᱥᱴᱟ ᱧᱮᱞ ᱯᱮ, ᱱᱚᱣᱟ ᱫᱚ ᱯᱩᱨᱟᱹ ᱵᱳᱨᱰᱤᱝ ᱮᱨᱤᱭᱟ ᱠᱟᱱᱟ, ᱵᱳᱨᱰᱤᱝ ᱜᱮᱴ ᱮᱨᱤᱭᱟ ᱠᱟᱱᱟ᱾ ᱟᱨ ᱚᱱᱛᱮ ᱠᱷᱚᱱ ᱫᱚ ᱤᱭᱟᱹ ᱰᱤᱭᱩᱴᱤ ᱯᱷᱨᱤ ᱮᱨᱤᱭᱟ ᱛᱟᱦᱮᱸ ᱞᱮᱱᱟ, ᱚᱱᱛᱮ ᱠᱷᱚᱱᱤᱧ ᱦᱮᱡ ᱮᱱᱟ᱾ ᱛᱚ ᱪᱚᱞᱚ, ᱥᱮᱛᱟᱜ ᱠᱷᱚᱱ ᱟᱹᱰᱤ ᱵᱟᱹᱧ ᱞᱟᱸᱜᱟ ᱞᱮᱱᱟ, ᱠᱤᱱᱛᱩ ᱫᱤᱫᱤ ᱛᱟᱠᱚ ᱚᱲᱟᱜ ᱨᱮ ᱨᱮᱥᱴ ᱠᱚ ᱦᱟᱛᱟᱣ ᱠᱟᱛᱮ ᱡᱚᱢ ᱵᱟᱲᱟ ᱠᱟᱛᱮ ᱤᱧ ᱦᱮᱡ ᱮᱱ ᱠᱷᱟᱱ ᱱᱤᱛᱚᱜ ᱫᱚ ᱵᱮᱥ ᱧᱚᱜ ᱤᱧ ᱵᱩᱡᱷᱟᱹᱣᱟ᱾ ᱦᱚᱲᱢᱚ ᱠᱚ ᱧᱮᱞ ᱯᱮ, ᱱᱚᱰᱮ ᱢᱮᱴᱨᱳ ᱥᱮᱱ ᱮᱱᱟ᱾ ᱣᱟᱣ, ᱪᱚᱴ ᱛᱮ ᱢᱮᱴᱨᱳ ᱥᱮᱱᱚᱜ ᱠᱟᱱᱟ ᱵᱟᱨ ᱯᱟᱥᱴᱟ ᱛᱮ᱾ ᱱᱚᱣᱟ ᱵᱟᱨ ᱯᱟᱥᱴᱟ ᱛᱮ ᱢᱮᱴᱨᱳ ᱥᱮᱱᱚᱜ ᱠᱟᱱᱟ, ᱞᱟᱛᱟᱨ ᱛᱮ ᱵᱳᱨᱰᱤᱝ ᱜᱮᱴ ᱢᱮᱱᱟᱜᱼᱟ᱾ ᱱᱟᱯᱟᱭ ᱜᱮᱭᱟ᱾ ᱛᱚ ᱪᱚᱞᱚ ᱵᱚᱱ ᱯᱷᱞᱟᱭᱤᱴ ᱵᱚᱱ ᱵᱳᱨᱰ ᱞᱮᱜᱮ᱾ ᱞᱟᱭᱤᱱ ᱨᱮᱠᱚ ᱛᱤᱸᱜᱩ ᱟᱠᱟᱱᱟ ᱥᱮ, ᱚᱱᱟ ᱠᱷᱟᱹᱛᱤᱨ ᱵᱟᱭ ᱥᱮᱱᱚᱜ ᱥᱟᱱᱟᱧ ᱠᱟᱱᱟ, ᱞᱮᱴ ᱧᱚᱜ ᱨᱮ ᱱᱟᱜ ᱤᱧ ᱥᱮᱱᱚᱜᱼᱟ ᱤᱧ ᱫᱚ᱾ Okay, 42K, you are this way, sir. Thank you. The other side. ᱫᱤᱫᱤ ᱥᱮᱱ ᱮᱱᱟ ᱟᱡᱟᱜ ᱯᱷᱞᱟᱭᱤᱴ ᱵᱳᱨᱰ ᱵᱟᱠᱷᱨᱟ, ᱤᱧ ᱦᱮᱡ ᱠᱟᱛᱮ ᱤᱧᱟᱹᱜ ᱯᱷᱞᱟᱭᱤᱴ ᱤᱧ ᱵᱳᱨᱰ ᱠᱮᱜᱼᱟ᱾ ᱟᱨ ᱤᱧᱟᱹᱜ ᱦᱚᱸ ᱠᱟᱛᱟᱨ ᱮᱭᱟᱨᱞᱟᱭᱤᱱ ᱢᱮᱱᱟᱜᱼᱟ, ᱟᱡᱟᱜ ᱦᱚᱸ ᱠᱟᱛᱟᱨ ᱮᱭᱟᱨᱞᱟᱭᱤᱱ, ᱵᱟᱴ ᱟᱡ ᱠᱟᱞᱠᱟᱛᱟ ᱥᱮᱱ ᱮᱱᱟ᱾ ᱟᱨ ᱱᱚᱣᱟ ᱯᱷᱞᱟᱭᱤᱴ ᱨᱮᱫᱚ ᱥᱮᱠᱮᱱᱰ ᱴᱟᱭᱤᱢ ᱤᱧ ᱴᱨᱟᱵᱷᱮᱞᱮᱜᱼᱟ ᱛᱮᱦᱮᱧ ᱢᱤᱫ ᱫᱤᱱ ᱨᱮᱜᱮ᱾ ᱯᱷᱟᱥᱴ ᱴᱟᱭᱤᱢ ᱢᱮᱱ ᱞᱮᱠᱷᱟᱱ ᱦᱚᱸ ᱪᱚᱞᱟᱜᱼᱟ, ᱛᱮᱦᱮᱧ ᱜᱮ ᱢᱟᱱᱮ ᱡᱟᱦᱟᱸ ᱤᱧᱟᱹᱜ ᱟᱞᱢᱟᱴᱤ ᱠᱷᱚᱱ ᱯᱷᱞᱟᱭᱤᱴ ᱛᱟᱦᱮᱸ ᱞᱮᱱᱟ ᱟᱨ ᱱᱚᱰᱮ ᱵᱟᱨᱭᱟ ᱯᱷᱞᱟᱭᱤᱴ᱾ ᱟᱨ ᱯᱷᱞᱟᱭᱤᱴ ᱨᱮ ᱱᱚᱨᱢᱟᱞ ᱡᱟᱦᱟᱸ ᱞᱮᱠᱟ ᱯᱤᱞᱳ ᱢᱤᱫᱴᱟᱝ ᱠᱚ ᱮᱢᱚᱜᱼᱟ, ᱛᱟᱹᱠᱤᱭᱟ ᱢᱤᱫᱴᱟᱝ ᱟᱨ ᱦᱮᱰᱯᱷᱳᱱ ᱢᱤᱫᱴᱟᱝ ᱠᱚ ᱮᱢᱚᱜᱼᱟ, ᱡᱟᱦᱟᱸ ᱞᱮᱠᱟ ᱮᱢᱨᱮᱴᱥ ᱨᱮᱠᱚ ᱮᱢᱚᱜᱼᱟ᱾ ᱟᱨ ᱡᱟᱦᱟᱸ ᱞᱮᱠᱟᱧ ᱞᱟᱹᱭᱟᱫ ᱯᱮ ᱛᱟᱦᱮᱸᱫ, ᱱᱚᱣᱟ ᱫᱚ ᱤᱧᱟᱹᱜ ᱥᱮᱠᱮᱱᱰ ᱯᱷᱮᱵᱟᱨᱮᱴ ᱮᱭᱟᱨᱞᱟᱭᱤᱱ ᱠᱟᱱᱟ, ᱠᱟᱛᱟᱨ ᱮᱭᱟᱨᱞᱟᱭᱤᱱ ᱫᱚ᱾ ᱟᱨ ᱢᱟᱞᱮᱥᱤᱭᱟ ᱮᱭᱟᱨᱞᱟᱭᱤᱱ ᱨᱮ ᱢᱤᱫ ᱫᱷᱟᱣ ᱴᱨᱟᱵᱷᱮᱞ ᱥᱟᱱᱟ ᱠᱟᱫᱤᱧᱟ᱾ ᱢᱟᱞᱮᱥᱤᱭᱟ ᱮᱭᱟᱨᱞᱟᱭᱤᱱ ᱛᱤᱥ ᱛᱚᱨᱚᱯ ᱦᱩᱭᱮᱱᱟ, ᱤᱧᱟᱹᱜ ᱰᱨᱤᱢ ᱵᱟᱠᱮᱴ ᱞᱤᱥᱴ ᱨᱮ ᱚᱱᱟ ᱢᱮᱱᱟᱜᱼᱟ ᱱᱟᱦᱟᱜ, ᱮᱭᱟᱨᱞᱟᱭᱤᱱ ᱨᱮ ᱴᱨᱟᱵᱷᱮᱞ ᱱᱟᱦᱟᱜ ᱤᱧ᱾ ᱟᱨ ᱚᱱᱠᱟ ᱫᱚ ᱵᱟᱹᱱᱩᱜ ᱟᱹᱱᱤᱡ ᱱᱟᱦᱟᱜ᱾ ᱠᱟᱛᱟᱨ ᱨᱮ ᱴᱨᱟᱵᱷᱮᱞ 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 ᱠᱮᱜ ᱤᱧ, ᱠᱟᱛᱟᱨ ᱦᱚᱸᱧ ᱦᱮᱡ ᱮᱱᱟ᱾ ᱱᱤᱛᱚᱜ ᱟᱰᱤᱥ ᱟᱵᱟᱵᱟ ᱵᱚᱱ ᱥᱮᱱᱚᱜ ᱠᱟᱱᱟ᱾ 3, 3.5 ᱜᱷᱚᱱᱴᱟ ᱨᱮᱭᱟᱜ ᱯᱷᱞᱟᱭᱤᱴ ᱢᱮᱱᱟᱜᱼᱟ᱾ ᱧᱤᱫᱟᱹ ᱱᱟᱦᱟᱜ ᱪᱮᱫ ᱠᱚ ᱱᱟᱦᱟᱜ ᱠᱚ ᱮᱢᱚᱜ ᱠᱟᱱᱟ, ᱡᱚᱢ ᱵᱟᱲᱟ ᱠᱟᱛᱮ ᱡᱟᱹᱯᱤᱫᱟ ᱱᱟᱦᱟᱜ ᱤᱧ᱾ ᱥᱮᱴᱮᱨᱚᱜ ᱟᱹᱧ ᱱᱟᱦᱟᱜ, ᱥᱮᱴᱮᱨ ᱠᱟᱛᱮ ᱦᱳᱴᱮᱞ ᱤᱫᱤ ᱦᱩᱭᱟᱹᱧᱟ᱾ ᱟᱨ ᱟᱯᱷᱨᱤᱠᱟ ᱠᱟᱛᱷᱟ ᱯᱮ ᱵᱟᱲᱟᱭ ᱜᱮᱭᱟ, ᱧᱤᱫᱟᱹ ᱨᱮᱭᱟᱜ ᱚᱵᱚᱥᱛᱷᱟ ᱪᱮᱫ ᱦᱩᱭᱩᱜᱼᱟ, ᱟᱨ ᱩᱱᱟᱹᱜ ᱰᱷᱮᱨ ᱥᱟᱢᱟᱱ ᱤᱫᱤ ᱠᱟᱛᱮᱧ ᱥᱮᱱᱚᱜ ᱠᱟᱱᱟ ᱱᱟᱦᱟᱜ᱾ ᱦᱟᱞᱟᱸᱠᱤ ᱱᱤᱛᱚᱝ ᱫᱚ ᱦᱮᱞᱛᱷ ᱠᱟᱹᱴᱤᱡ ᱛᱤᱧ ᱵᱮᱥ ᱜᱮᱭᱟ᱾ ᱟᱨ ᱪᱚᱞᱚ, ᱯᱷᱟᱭᱱᱟᱞᱤ ᱠᱟᱛᱟᱨ ᱠᱷᱚᱱ ᱦᱚᱸᱧ ᱚᱰᱚᱠᱚᱜ ᱠᱟᱱᱟ ᱛᱮᱦᱮᱧ᱾ ᱟᱯᱷᱨᱤᱠᱟ ᱵᱮᱠ ᱮᱜᱼᱟ ᱵᱚᱱ, ᱟᱹᱰᱤ ᱮᱠᱥᱟᱭᱴᱮᱰ ᱢᱤᱱᱟᱹᱧᱟ, ᱢᱟᱱᱮ ᱱᱟᱣᱟ ᱟᱨᱦᱚᱸ ᱠᱤᱪᱷᱩ ᱜᱟᱱ ᱡᱟᱭᱜᱟ ᱵᱷᱤᱡᱤᱴ ᱵᱟᱠᱷᱨᱟ ᱟᱯᱷᱨᱤᱠᱟ ᱵᱷᱤᱛᱟᱹᱨ ᱨᱮ᱾ ᱛᱚ ᱚᱱᱟᱜᱮ, ᱟᱨ ᱠᱤᱪᱷᱩ ᱯᱷᱞᱟᱭᱤᱴ ᱱᱚᱝᱠᱟ ᱢᱮᱱᱟᱜᱼᱟ, ᱱᱟᱣᱟ ᱜᱮᱭᱟ ᱯᱷᱞᱟᱭᱤᱴ ᱟᱹᱰᱤ ᱜᱟᱱ᱾ ᱛᱚ ᱪᱚᱞᱚ, ᱯᱷᱞᱟᱭᱤᱴ ᱴᱮᱠ ᱚᱯᱷ ᱞᱮᱜᱮ, ᱟᱨ ᱛᱤᱱ ᱱᱟᱦᱟᱜ ᱵᱚᱱ ᱥᱮᱴᱮᱨᱚᱜ ᱠᱟᱱᱟ᱾ ᱮᱠᱪᱩᱭᱮᱞᱤ ᱯᱷᱟᱭᱱᱟᱞᱤ ᱤᱧ ᱟᱰᱤᱥ ᱟᱵᱟᱵᱟ ᱤᱛᱷᱳᱯᱤᱭᱟ ᱨᱮ ᱥᱮᱴᱮᱨ ᱟᱠᱟᱱᱟᱹᱧ᱾ ᱦᱮᱡ ᱠᱟᱛᱮ ᱵᱷᱤᱡᱟ ᱚᱱ ᱟᱨᱟᱭᱵᱟᱞ, ᱢᱟᱲᱟᱝ ᱫᱚ ᱤ ᱵᱷᱤᱡᱟ ᱛᱟᱦᱮᱱ ᱛᱟᱦᱮᱸᱫ, ᱱᱤᱭᱟᱹ ᱫᱷᱟᱣ ᱫᱚ ᱵᱷᱤᱡᱟ ᱚᱱ ᱟᱨᱟᱭᱵᱟᱞ ᱤᱧ ᱦᱟᱛᱟᱣ ᱠᱮᱜᱼᱟ᱾ ᱟᱨ ᱵᱷᱤᱡᱟ ᱦᱚᱸ ᱯᱩᱨᱟᱹ ᱮᱠᱥᱯᱮᱱᱥᱤᱵᱷ ᱪᱟᱵᱟ ᱟᱠᱟᱱᱟ ᱱᱚᱣᱟ ᱠᱟᱱᱴᱨᱤ ᱟᱹᱰᱤ ᱠᱚ᱾ ᱤᱧ ᱜᱮ ᱠᱷᱩᱫ ᱯᱮ ᱫᱷᱟᱣ ᱤᱧ ᱦᱮᱡ ᱦᱩᱭᱮᱱᱟ᱾ ᱢᱮ ᱵᱤ ᱤᱱ ᱯᱷᱤᱭᱩᱪᱟᱨ ᱟᱨ ᱢᱤᱫ ᱫᱷᱟᱣ ᱵᱟᱨ ᱫᱷᱟᱣ ᱱᱟᱜ ᱤᱧ ᱦᱤᱡᱩᱜ ᱜᱮᱭᱟ ᱱᱟᱦᱟᱜ᱾ ᱪᱮ ᱵᱟᱹᱧ ᱦᱤᱡᱩᱜᱼᱟ ᱵᱟᱹᱧ ᱵᱟᱲᱟᱭᱟ᱾ ᱱᱤᱭᱟᱹ ᱫᱷᱟᱣ ᱫᱚ ᱱᱟᱦᱟᱜ ᱢᱟᱱᱮ ᱟᱫᱟᱨ ᱯᱟᱨᱴ ᱤᱧ ᱠᱟᱵᱷᱟᱨᱮᱜᱼᱟ ᱱᱟᱦᱟᱜ, ᱧᱮᱞᱮᱜ ᱟᱹᱧ᱾ ᱵᱟᱴ ᱱᱚᱣᱟ ᱠᱟᱱᱴᱨᱤ ᱢᱟᱱᱮ ᱤᱧᱟᱹᱜ ᱞᱟᱭᱤᱯᱷ ᱨᱮᱭᱟᱜ ᱯᱷᱟᱥᱴ ᱠᱟᱱᱴᱨᱤ ᱱᱚᱣᱟ ᱛᱟᱦᱮᱸ ᱞᱮᱱᱟ᱾ ᱯᱷᱟᱥᱴ ᱢᱟ ᱵᱟᱝᱟ, ᱢᱮᱱ ᱞᱮᱠᱷᱟᱱ ᱯᱷᱟᱥᱴ ᱠᱟᱱᱴᱨᱤ ᱠᱟᱱᱟ ᱡᱟᱦᱟᱸ ᱴᱷᱮᱱ ᱫᱚ ᱵᱷᱤᱡᱟ ᱤᱫᱤ ᱠᱟᱛᱮᱧ ᱵᱟᱦᱨᱮ ᱛᱤᱧ ᱚᱰᱚᱠ ᱞᱮᱱᱟ᱾ ᱟᱨ ᱚᱱᱟ ᱠᱷᱟᱹᱛᱤᱨ ᱯᱟᱞᱮ ᱱᱚᱣᱟ ᱠᱟᱱᱴᱨᱤ ᱨᱮ ᱩᱱᱟᱹᱜ ᱟᱨ ᱫᱩᱞᱟᱹᱲ ᱥᱟᱯᱳᱨᱴ ᱦᱚᱸᱧ ᱧᱟᱢ ᱟᱠᱟᱫᱼᱟ᱾ ᱛᱚ ᱚᱱᱟ ᱢᱮᱱᱛᱮ ᱱᱚᱣᱟ ᱠᱟᱱᱴᱨᱤ ᱱᱚᱣᱟ ᱦᱟᱢᱮᱥᱟ ᱯᱮ ᱫᱷᱟᱣ ᱤᱧ ᱦᱮᱡ ᱦᱩᱭᱩᱜ ᱠᱟᱱᱟ᱾ ᱛᱚ ᱦᱮᱡ ᱦᱩᱭ ᱠᱟᱹᱱᱟᱹᱧ, ᱢᱟᱱᱮ ᱱᱤᱛᱚᱜ ᱢᱟ ᱤᱛᱷᱳᱯᱤᱭᱟ ᱨᱮᱜᱮ ᱱᱟᱦᱟᱜ ᱚᱯᱷᱤᱥᱤᱭᱟᱞᱤᱧ ᱮᱱᱴᱨᱤ ᱦᱩᱭ ᱟᱠᱟᱫᱼᱟ᱾ ᱛᱚ ᱟᱹᱰᱤ ᱫᱤᱱ ᱠᱷᱚᱱ ᱵᱮᱥ ᱠᱚᱱᱴᱮᱱᱴ ᱠᱚ ᱵᱟᱭ ᱦᱤᱡᱩᱜ ᱠᱟᱱ ᱛᱟᱦᱮᱱ, ᱜᱟᱯᱟ ᱠᱷᱚᱱ ᱱᱟᱦᱟᱜ ᱢᱚᱥᱛ ᱠᱚᱱᱴᱮᱱᱴ ᱵᱚᱱ ᱵᱮᱱᱟᱣᱟ᱾ ᱛᱤ ᱦᱟᱹᱥᱩ ᱠᱤᱫᱤᱧᱟ᱾ ᱟᱨ ᱱᱚᱰᱮ ᱧᱮᱞ ᱯᱮ ᱛᱤᱱᱟᱹᱜ ᱞᱟᱭᱤᱱ ᱞᱟᱜᱟᱣ ᱟᱠᱟᱱᱟ ᱢᱚᱥᱛ ᱯᱩᱨᱟᱹ ᱠᱟᱥᱴᱚᱢ ᱵᱟᱠᱷᱨᱟ, ᱠᱟᱥᱴᱚᱢ ᱪᱮᱠᱤᱝ ᱠᱟᱛᱮ ᱱᱟᱦᱟᱜ ᱠᱚ ᱮᱱᱴᱨᱤ ᱞᱮᱭᱟ᱾ ᱟᱨ ᱚᱱᱟᱜᱮ, ᱛᱚ ᱱᱤᱛᱚᱝ ᱤᱧ ᱥᱮᱱᱚᱜ ᱠᱟᱱᱟ, ᱦᱳᱴᱮᱞᱤᱧ ᱪᱮᱠᱤᱝᱟ ᱱᱟᱦᱟᱜ᱾ ᱟᱨ ᱪᱮᱠ ᱤᱱ ᱠᱟᱛᱮ ᱨᱮᱥᱴ ᱤᱧ ᱦᱟᱛᱟᱣ ᱧᱚᱜᱟ᱾ ᱴᱮᱠᱥᱤ ᱱᱤᱛᱚᱝ ᱦᱟᱛᱟᱣ ᱦᱩᱭᱟᱹᱧᱟ, ᱯᱩᱭᱥᱟᱹ 20 ᱰᱚᱞᱟᱨ ᱤᱧ ᱮᱠᱥᱪᱮᱧᱡᱽ ᱟᱠᱟᱫᱼᱟ᱾ ᱜᱟᱯᱟ ᱱᱟᱦᱟᱜ ᱵᱟᱦᱨᱮ ᱨᱮ ᱱᱟᱦᱟᱜ ᱮᱠᱥᱪᱮᱧᱡᱽ ᱱᱟᱦᱟᱜ, ᱜᱟᱯᱟ ᱠᱟᱹᱦᱱᱤ ᱜᱟᱯᱟ ᱱᱟᱦᱟᱜ ᱤᱧ ᱞᱟᱹᱭ ᱟᱯᱮᱭᱟ᱾ ᱞᱟᱸᱜᱟ ᱦᱚᱸ ᱞᱟᱸᱜᱟ ᱫᱚ ᱵᱟᱝᱟ, ᱛᱮᱦᱮᱧ ᱫᱤᱫᱤ ᱛᱟᱠᱚ ᱚᱲᱟᱜ ᱨᱮ ᱨᱮᱥᱴ ᱤᱧ ᱦᱟᱛᱟᱣ ᱞᱮᱫ ᱠᱷᱟᱱ ᱩᱱᱟᱹᱜ ᱫᱚ ᱵᱟᱹᱧ ᱞᱟᱸᱜᱟ ᱟᱠᱟᱱᱟ᱾ ᱮᱱᱛᱮ ᱨᱮᱦᱚᱸ ᱯᱷᱞᱟᱭᱤᱴ ᱨᱮ ᱫᱩᱲᱩᱵ ᱫᱩᱲᱩᱵ ᱛᱮ, ᱦᱚᱞᱟ ᱦᱚᱸ ᱯᱩᱨᱟᱹ ᱜᱚᱴᱟ ᱧᱤᱫᱟᱹ ᱯᱷᱞᱟᱭᱤᱴ ᱨᱮ, ᱠᱷᱟᱹᱞᱤ ᱫᱤᱫᱤ ᱛᱟᱠᱚ ᱚᱲᱟᱜ ᱨᱮ 1-2 ᱜᱷᱚᱱᱴᱟ ᱨᱮᱥᱴ ᱤᱧ ᱦᱟᱛᱟᱣ ᱞᱮᱫᱼᱟ, ᱡᱚᱢ ᱵᱟᱲᱟ ᱠᱮᱜᱼᱟᱹᱧ, ᱛᱚ ᱚᱱᱟ ᱮᱱᱟᱨᱡᱤ ᱜᱮ ᱢᱮᱱᱟᱜ ᱧᱚᱜᱼᱟ᱾ ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ ᱱᱟᱦᱟᱜ᱾ ᱜᱟᱯᱟ ᱠᱷᱚᱱ ᱱᱟᱦᱟᱜ ᱵᱷᱤᱰᱤᱭᱳ ᱪᱮᱫ ᱤᱧ ᱵᱮᱱᱟᱣᱟ ᱧᱮᱞ ᱯᱮ ᱱᱟᱦᱟᱜ᱾ ᱟᱫᱚ ᱛᱟᱺᱜᱤ ᱨᱮ ᱛᱟᱦᱮᱱ ᱯᱮ᱾ ᱢᱟ ᱛᱚᱵᱮ ᱠᱷᱟᱱ ᱡᱚᱦᱟᱨ ᱜᱮ, ᱵᱟᱭ ᱵᱟᱭ, ᱛᱤᱨᱞᱟᱹ ᱢᱟᱨᱟᱝ ᱵᱩᱨᱩ᱾ ᱯᱩᱨᱟᱹ ᱵᱷᱤᱲ ᱜᱮᱭᱟ ᱧᱮᱞ ᱯᱮ᱾ ᱟᱨ ᱱᱚᱣᱟ ᱠᱚᱨᱮ ᱮᱴᱤᱮᱢ ᱠᱚ ᱞᱟᱜᱟᱣ ᱠᱟᱱᱟ, ᱯᱩᱭᱥᱟᱹ ᱠᱚᱯᱮ ᱣᱤᱰᱨᱚ ᱫᱟᱲᱮᱭᱟᱜᱼᱟ᱾ ᱟᱨ ᱱᱚᱣᱟ ᱮᱭᱟᱨᱯᱳᱨᱴ ᱟᱹᱰᱤ ᱜᱟᱱ ᱰᱮᱵᱷᱞᱚᱯ ᱠᱮᱜᱼᱟ ᱠᱚ, ᱣᱟᱣ᱾